ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱛᱤᱦᱤᱧ ᱫᱚᱵᱚ ᱪᱚᱨᱪᱟᱭᱟ ᱩᱲᱤᱥᱥᱟ ᱨᱟᱡᱽ ᱨᱮᱭᱟᱜ ᱵᱟᱞᱮ ᱫᱤᱥᱚᱢ ᱯᱟᱨᱜᱟᱱᱟ ᱠᱚ ᱱᱤᱛ ᱟᱹᱰᱤ ᱡᱟᱞᱟ ᱛᱷᱟᱞᱟ ᱨᱮ ᱢᱮᱱᱟᱜ ᱠᱚᱣᱟ᱾ ᱟᱵᱚ ᱥᱟᱱᱟᱢ ᱦᱚᱭᱛᱳ ᱵᱚ ᱧᱮᱞ ᱠᱟᱫ ᱜᱮᱭᱟ, ᱱᱩᱠᱩ ᱵᱟᱞᱮ ᱫᱤᱥᱚᱢ ᱯᱟᱨᱜᱟᱱᱟ ᱠᱚᱣᱟᱜ ᱥᱳᱥᱟᱞ ᱢᱤᱰᱤᱭᱟ ᱨᱮ ᱟᱠᱚᱣᱟᱜ ᱠᱟᱛᱷᱟ ᱱᱤᱛ ᱟᱠᱚ ᱠᱚ ᱪᱚᱨᱪᱟ ᱡᱚᱝ ᱠᱟᱱᱟ᱾ ᱡᱟᱦᱟᱸ ᱞᱮᱠᱟ ᱩᱲᱤᱥᱥᱟ ᱨᱟᱡᱽ ᱨᱮᱭᱟᱜ ᱡᱟᱦᱟᱸ ᱫᱚᱨᱠᱩᱴᱤᱭᱟᱹ ᱟᱹᱛᱩ ᱵᱟᱨᱮᱛᱮ ᱱᱤᱛᱚᱜ ᱟᱹᱰᱤ ᱛᱮᱫ ᱯᱟᱨᱜᱟᱱᱟ ᱠᱚ ᱡᱟᱞᱮ ᱛᱷᱟᱞᱮ ᱨᱮ ᱢᱮᱱᱟᱜ ᱠᱚᱣᱟ᱾ ᱵᱟᱝᱢᱟ ᱫᱚᱨᱠᱩᱴᱤᱭᱟᱹ ᱟᱹᱛᱩ ᱨᱮ ᱡᱟᱦᱟᱸᱭ ᱯᱤᱲᱤᱛ ᱯᱚᱨᱤᱵᱟᱨ ᱢᱮᱱᱟᱭᱟ, ᱱᱚᱣᱟ ᱫᱟᱨᱟᱭ ᱠᱟᱱ 20 ᱡᱟᱱᱩᱣᱟᱨᱤ ᱩᱱᱤᱭᱟᱜ ᱡᱟᱦᱟᱸ ᱵᱷᱟᱸᱰᱟᱱ ᱠᱟᱹᱢᱤ, ᱚᱱᱟ ᱠᱚ ᱛᱚᱨᱟᱣ ᱛᱟᱭᱟ᱾ ᱱᱚᱣᱟ ᱠᱟᱨᱚᱱ ᱛᱮᱜᱮ ᱱᱤᱛ ᱵᱟᱞᱮ ᱫᱤᱥᱚᱢ ᱯᱟᱨᱜᱟᱱᱟ ᱠᱚ ᱢᱮᱫ ᱨᱮ ᱡᱟᱹᱯᱤᱫ ᱟᱫ ᱟᱠᱟᱱᱟ᱾ ᱚᱱᱟᱛᱮ ᱯᱟᱞᱮᱱ ᱥᱳᱥᱟᱞ ᱢᱤᱰᱤᱭᱟ ᱨᱮ ᱛᱮᱦᱮᱧ ᱱᱚᱣᱟ ᱫᱚᱨᱠᱩᱴᱤᱭᱟᱹ ᱵᱟᱨᱮᱛᱮ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱵᱟᱨᱮᱛᱮ ᱟᱠᱚ ᱠᱚ ᱪᱚᱨᱪᱟ ᱡᱚᱝ ᱠᱟᱱᱟ᱾ ᱛᱚ ᱯᱳᱭᱞᱳ ᱨᱮ ᱡᱟᱦᱟᱸᱭ ᱵᱤᱴᱤ ᱰᱤᱡᱤᱴᱟᱞ ᱱᱤᱭᱩᱡᱽ ᱡᱟᱦᱟᱸ ᱠᱟᱛᱷᱟᱭ ᱨᱚᱲ ᱠᱮᱜᱼᱟ, ᱚᱱᱟ ᱠᱟᱛᱷᱟ ᱛᱟᱞᱟᱛᱮ ᱟᱵᱚ ᱪᱮᱫ ᱵᱚ ᱵᱩᱡᱷᱟᱹᱣ ᱫᱟᱲᱮᱭᱟᱜ ᱠᱟᱱᱟ, ᱱᱩᱭ ᱵᱤᱴᱤ ᱰᱤᱡᱤᱴᱟᱞ ᱱᱤᱭᱩᱡᱽ ᱛᱤᱱᱟᱹᱜ ᱵᱚᱠᱟᱣᱟᱭ ᱥᱮ ᱱᱩᱭ ᱢᱟᱛᱞᱟ ᱜᱮᱭᱟᱭ ᱥᱮ ᱱᱩᱭ ᱫᱚ ᱢᱤᱫᱴᱮᱡ ᱦᱤᱥᱟᱹ ᱥᱩᱭᱟᱹ ᱨᱮᱱ ᱦᱚᱲ ᱠᱟᱱᱟᱭ ᱢᱮᱱᱛᱮ ᱵᱚᱱ ᱵᱩᱡᱷᱟᱹᱣᱟ᱾ ᱪᱮᱫᱟᱜ ᱥᱮ ᱱᱚᱣᱟ ᱜᱮ ᱵᱟᱭ ᱯᱩᱥᱴᱟᱹᱣ ᱫᱟᱲᱮᱭᱟᱫᱟ᱾ ᱛᱚ ᱱᱚᱰᱮ ᱠᱷᱚᱱᱟᱜ ᱱᱩᱭ ᱟᱱᱯᱟᱲ ᱯᱤᱭᱟᱹᱠᱠᱟᱲ ᱦᱚᱲ ᱥᱟᱞᱟᱜ ᱟᱵᱚ ᱪᱤᱞᱤ ᱵᱚ ᱢᱮᱱ ᱫᱟᱲᱮᱭᱟᱭᱟ? ᱡᱟᱦᱟᱸ ᱫᱚ 2003 ᱟᱨ 2006 ᱢᱚᱥᱤᱦᱟ ᱨᱮ ᱡᱟᱦᱟᱸ ᱠᱟᱛᱷᱟᱭ ᱞᱟᱹᱭ ᱠᱮᱫᱟ, ᱥᱟᱞᱠᱷᱟᱱ ᱢᱩᱨᱢᱩ ᱢᱟᱹᱡᱷᱤ ᱠᱚᱠᱚ ᱜᱚᱲᱚ ᱟᱫᱮ ᱛᱟᱦᱮᱱᱟ ᱟᱨ ᱚᱱᱠᱟᱛᱮ ᱵᱟᱝᱜᱟᱞ ᱨᱮ ᱵᱤᱫᱷᱟᱱ ᱥᱚᱵᱷᱟ ᱠᱷᱚᱱ ᱥᱟᱨᱱᱟ ᱫᱷᱚᱨᱚᱢ ᱵᱤᱞ ᱯᱟᱥ ᱮᱱᱟ ᱟᱨ ᱫᱤᱞᱞᱤ ᱛᱮᱠᱚ ᱵᱷᱮᱡᱟ ᱠᱮᱜᱼᱟ᱾ ᱟᱨ ᱤᱱᱠᱟᱹᱛᱮ ᱤᱨᱟᱹᱞᱟᱜ ᱫᱷᱟᱯ ᱨᱮ ᱟᱸᱜᱚᱪ ᱮᱱᱟ᱾ ᱟᱫᱚ ᱱᱩᱭ ᱟᱱᱯᱚᱲ ᱟᱨ ᱯᱤᱭᱟᱹᱠᱠᱚᱲ, ᱱᱩᱭ ᱵᱤᱴᱤ ᱰᱤᱡᱤᱴᱟᱞ ᱱᱤᱭᱩᱡᱽ ᱱᱤᱭᱟᱹ ᱜᱮ ᱵᱟᱭ ᱵᱟᱲᱟᱭᱟ ᱡᱮ ᱤᱨᱟᱹᱞᱟᱜ ᱫᱷᱟᱯ ᱨᱮᱫᱚ, 8 ᱥᱤᱰᱩᱞ ᱨᱮᱫᱚ ᱵᱷᱟᱥᱟ ᱥᱮ ᱫᱷᱚᱨᱚᱢ ᱥᱮᱞᱮᱫᱚᱜᱼᱟ᱾ ᱛᱚ ᱱᱤᱛ ᱫᱷᱚᱨᱚᱢ ᱥᱮ ᱵᱷᱟᱥᱟ ᱥᱮᱞᱮᱫ ᱟᱠᱟᱱᱟ, ᱱᱚᱣᱟ ᱜᱮ ᱯᱩᱥᱴᱟᱹᱣ ᱥᱟᱺᱦᱤᱡ ᱱᱩᱭ ᱵᱤᱴᱤ ᱰᱤᱡᱤᱴᱟᱞ ᱱᱤᱭᱩᱡᱽ ᱵᱟᱭ ᱵᱟᱲᱟᱭᱟ᱾ ᱛᱚ ᱤᱧ ᱯᱟᱥᱴᱟ ᱥᱮᱫ ᱠᱷᱚᱱᱟᱜ ᱱᱩᱭ ᱵᱤᱴᱤ ᱰᱤᱡᱤᱴᱟᱞ ᱱᱤᱭᱩᱡᱽ ᱫᱚ ᱢᱤᱫᱴᱤᱡ ᱟᱱᱯᱟᱲ ᱯᱤᱭᱟᱹᱠᱠᱟᱲ ᱦᱚᱲ ᱠᱟᱱᱟᱭ, ᱦᱤᱥᱟᱹ ᱥᱩᱭᱟᱹ ᱨᱮᱱ ᱦᱚᱲ ᱠᱟᱱᱟᱭ, ᱥᱚᱢᱟᱡᱽ ᱚᱠᱟ ᱞᱮᱠᱟᱛᱮ ᱰᱩᱵᱩᱡᱚᱜᱼᱟ, ᱱᱚᱣᱟ ᱠᱚᱣᱟᱜ ᱜᱮ ᱱᱩᱭᱟᱜ ᱪᱤᱱᱛᱟᱹ ᱵᱷᱟᱵᱽᱱᱟ᱾ ᱟᱨ ᱡᱟᱦᱟᱸ ᱨᱮ ᱢᱤᱫᱴᱤᱡ ᱟᱭᱟᱜ ᱪᱚᱨᱪᱟ ᱜᱮ, ᱟᱭᱟᱜ ᱡᱚᱞᱚᱱ ᱢᱚᱱᱮ ᱦᱩᱭᱩᱜ ᱠᱟᱱᱟ, ᱛᱟᱭᱚᱢ ᱥᱮᱱ ᱯᱟᱞᱮᱱ ᱱᱩᱭᱟᱜ ᱢᱟᱹᱨᱤᱪ ᱛᱟᱹᱱᱤᱡ ᱨᱚᱪᱚᱫ ᱟᱠᱟᱫᱮᱭᱟ ᱠᱚ ᱡᱟᱦᱟᱸᱭ, ᱚᱱᱟ ᱠᱟᱨᱚᱱ ᱛᱮ ᱱᱚᱝᱠᱟᱭ ᱵᱟᱞᱵᱟᱞᱟᱣ ᱟᱠᱟᱱᱟ᱾ ᱛᱚ ᱚᱱᱟᱨᱮ ᱡᱟᱦᱟᱸᱭ ᱵᱟᱞᱮ ᱫᱤᱥᱚᱢ ᱨᱮᱱ ᱯᱟᱨᱜᱟᱱᱟ ᱥᱟᱯᱚᱴ ᱨᱮ ᱡᱟᱦᱟᱸ ᱠᱟᱛᱷᱟᱭ ᱨᱚᱲ ᱠᱮᱜᱼᱟ, ᱥᱩᱱᱩᱡ ᱴᱩᱰᱩ ᱥᱮ ᱥᱩᱱᱩᱢ ᱴᱩᱰᱩ ᱠᱟᱱᱟᱭ, ᱩᱱᱤ ᱠᱟᱛᱷᱟᱭ ᱞᱟᱹᱭᱮᱜᱼᱟ ᱡᱮ ᱚᱸᱰᱮ ᱡᱟᱦᱟᱸ ᱟᱹᱫᱤᱵᱟᱹᱥᱤ ᱥᱮᱸᱜᱮᱞ ᱚᱵᱷᱤᱭᱟᱱᱮ ᱢᱮᱱᱮᱜᱼᱟ, ᱚᱱᱟ ᱟᱛᱳ ᱨᱮ ᱡᱟᱦᱟᱸᱭ ᱯᱤᱲᱤᱛ ᱯᱚᱨᱤᱵᱟᱨ ᱠᱟᱱᱟᱭ, ᱩᱱᱤ ᱫᱚ ᱰᱟᱹᱱ ᱧᱩᱛᱩᱢ ᱛᱮᱠᱚ ᱡᱚᱨᱤᱢᱟᱱᱟ ᱟᱠᱟᱫᱮᱭᱟ, ᱵᱚᱦᱤᱥᱠᱟᱨ ᱟᱠᱟᱫᱮᱭᱟ᱾ ᱢᱮᱱᱠᱷᱟᱱ ᱥᱟᱹᱨᱤᱭᱟᱜ ᱫᱚ ᱩᱱᱤ ᱥᱩᱱᱩᱢ ᱴᱩᱰᱩ ᱱᱚᱣᱟᱭ ᱞᱟᱹᱭᱮᱜᱼᱟ ᱡᱮ ᱚᱱᱟ ᱫᱚ ᱜᱩᱝᱜᱩ ᱟᱭᱳ ᱥᱟᱞᱟᱜ ᱵᱟᱹᱲᱤᱡ ᱥᱟᱹᱜᱟᱹᱭ ᱠᱟᱨᱚᱱ ᱛᱮ ᱩᱱᱤ ᱠᱚ ᱡᱚᱨᱤᱢᱟᱱᱟ ᱠᱚ ᱥᱮ ᱥᱟᱢᱟᱡᱤᱠ ᱵᱚᱦᱤᱥᱠᱟᱨ ᱟᱠᱟᱫᱮᱭᱟ᱾ ᱛᱚ ᱱᱚᱣᱟ ᱡᱟᱦᱟᱸ ᱛᱤᱱ ᱨᱮ ᱚᱸᱰᱮᱱᱤᱡ ᱫᱚᱨᱠᱩᱴᱤᱭᱟᱹ ᱟᱹᱛᱩ ᱨᱮᱱ ᱢᱟᱹᱡᱷᱤ ᱵᱟᱵᱟᱭ ᱵᱩᱡᱷᱟᱹᱣ ᱠᱮᱜᱼᱟ, ᱟᱨ ᱚᱱᱟ ᱠᱟᱨᱚᱱ ᱛᱮᱜᱮ ᱩᱱᱤ ᱠᱚ ᱡᱚᱨᱤᱢᱟᱱᱟ ᱠᱮᱫᱮᱭᱟ, ᱱᱚᱝᱠᱟᱱᱟᱜ ᱠᱟᱛᱷᱟ᱾ ᱛᱚ ᱱᱩᱭ ᱥᱩᱱᱩᱢ ᱴᱩᱰᱩ ᱛᱤᱦᱤᱧ ᱡᱩᱫᱤ 18 ᱵᱚᱪᱷᱚᱨ ᱢᱟᱲᱟᱝ ᱨᱮ ᱩᱱᱤ ᱱᱚᱝᱠᱟᱱᱟᱜ ᱵᱮᱵᱟᱹᱲᱤᱡ ᱜᱷᱚᱴᱚᱱᱟ ᱠᱟᱨᱚᱱ ᱛᱮ ᱡᱩᱫᱤ ᱩᱱᱤ ᱯᱮ ᱥᱟᱢᱟᱡᱤᱠ ᱵᱚᱦᱤᱥᱠᱟᱨ ᱟᱠᱟᱫᱮᱭᱟ, ᱮᱸᱰᱮᱠᱷᱟᱱ ᱱᱤᱛ ᱦᱚᱸᱛᱚ ᱚᱱᱟ ᱫᱚ ᱯᱨᱚᱢᱟᱱ ᱫᱮᱠᱷᱟᱣ ᱯᱮ, ᱮᱵᱷᱤᱰᱮᱱᱥ ᱫᱮᱠᱷᱟᱣ ᱯᱮ, ᱯᱳᱥᱴᱢᱚᱨᱴᱮᱢ ᱨᱤᱯᱳᱨᱴ ᱫᱮᱠᱷᱟᱣ ᱯᱮ, ᱡᱮ ᱩᱱᱤ ᱡᱟᱦᱟᱸᱭ ᱯᱤᱲᱤᱛ ᱯᱚᱨᱤᱵᱟᱨ ᱡᱟᱦᱟᱸᱭ ᱯᱮ ᱞᱟᱹᱭᱮᱫᱼᱟ ᱡᱮ ᱟᱡ ᱜᱩᱝᱜᱩ ᱟᱭᱳ ᱥᱟᱞᱟᱜ ᱵᱟᱹᱲᱤᱡ ᱥᱟᱹᱜᱟᱹᱭ ᱛᱟᱦᱮᱸ ᱠᱟᱱᱟ, ᱯᱳᱥᱴᱢᱚᱨᱴᱮᱢ ᱨᱤᱯᱳᱨᱴ ᱫᱮᱠᱷᱟᱣ ᱯᱮ᱾ ᱪᱮᱫᱟᱜ ᱱᱤᱛ ᱦᱟᱹᱵᱤᱡ ᱵᱟᱯᱮ ᱫᱮᱠᱷᱟᱣ ᱫᱟᱲᱮᱭᱟᱜ ᱠᱟᱱᱟ ᱡᱮ ᱱᱩᱠᱤᱱ ᱛᱟᱞᱟᱨᱮ ᱵᱟᱹᱲᱤᱡ ᱥᱟᱹᱜᱟᱹᱭ ᱛᱟᱦᱮᱸ ᱠᱟᱱᱟ? ᱛᱚ ᱱᱚᱣᱟ ᱠᱟᱛᱷᱟ ᱱᱚᱣᱟ ᱟᱯᱮ ᱯᱮ ᱞᱟᱹᱭ ᱦᱚᱪᱚᱭᱮᱫᱼᱟ ᱡᱮ ᱵᱟᱹᱲᱤᱡ ᱥᱟᱹᱜᱟᱹᱭ ᱛᱟᱦᱮᱸ ᱠᱟᱱ ᱛᱟᱹᱠᱤᱱᱟ, ᱢᱮᱱᱫᱚ ᱱᱤᱛ ᱦᱟᱹᱵᱤᱡ ᱡᱟᱦᱟᱸᱭ ᱜᱩᱝᱜᱩ ᱟᱭᱳ ᱯᱮ ᱞᱟᱹᱭᱮᱫ ᱫᱚ, ᱱᱚᱝᱠᱟᱱᱟᱜ ᱱᱤᱨᱞᱚᱡᱽᱡᱚ ᱠᱟᱛᱷᱟ ᱟᱯᱮ ᱥᱳᱥᱟᱞ ᱢᱤᱰᱤᱭᱟ ᱨᱮ ᱵᱟᱨ ᱵᱟᱨ ᱠᱟᱛᱷᱟ ᱯᱮ ᱨᱟᱠᱟᱵ ᱮᱜᱼᱟ, ᱱᱚᱣᱟ ᱫᱚ ᱵᱟᱭ ᱴᱷᱤᱠᱟ᱾ ᱠᱟᱨᱚᱱ ᱡᱟᱦᱟᱸᱭ ᱟᱡ ᱜᱩᱝᱜᱩ ᱟᱭᱳ ᱠᱟᱛᱷᱟ ᱯᱮ ᱫᱳᱥᱮᱫ ᱫᱚ, ᱱᱤᱛ ᱦᱟᱹᱵᱤᱡ ᱩᱱᱤ ᱥᱳᱥᱟᱞ ᱢᱤᱰᱤᱭᱟ ᱨᱮ ᱪᱮᱫᱟᱜ ᱵᱟᱯᱮ ᱦᱮᱡ ᱦᱚᱪᱚ ᱞᱮᱫᱮ? ᱪᱮᱫᱟᱜ ᱩᱱᱤ ᱵᱟᱭ ᱞᱟᱹᱭ ᱞᱮᱫᱟ, "ᱦᱮᱸ, ᱤᱧ ᱥᱟᱞᱟᱜ ᱵᱟᱹᱲᱤᱡ ᱥᱟᱹᱜᱟᱹᱭ ᱛᱟᱦᱮᱸ ᱠᱟᱱᱟ"? ᱛᱚ ᱱᱚᱝᱠᱟᱱᱟᱜ ᱠᱟᱛᱷᱟ ᱦᱚᱸᱛᱚ ᱵᱟᱝ ᱨᱟᱠᱟᱵ ᱠᱟᱱᱟ᱾ ᱮᱱᱛᱮ ᱨᱮᱦᱚᱸᱧ ᱢᱮᱱᱫᱟ, ᱡᱩᱫᱤ ᱵᱟᱹᱲᱤᱡ ᱥᱟᱹᱜᱟᱹᱭ ᱜᱮ ᱡᱩᱫᱤ ᱛᱟᱦᱮᱸ ᱠᱟᱱᱟ, ᱮᱸᱰᱮᱠᱷᱟᱱ ᱫᱩᱥᱤᱫᱟᱨ ᱢᱟ ᱵᱟᱱᱟᱨ ᱜᱮ᱾ ᱠᱟᱹᱱᱩᱱ ᱟᱫᱷᱟᱨ ᱛᱮ ᱠᱷᱟᱱ ᱵᱟᱹᱲᱤᱡ ᱥᱟᱹᱜᱟᱹᱭ ᱠᱤᱱ ᱡᱚᱲᱟᱣ ᱞᱮᱠᱷᱟᱱ ᱩᱱᱠᱤᱱ ᱫᱚ ᱵᱟᱱᱟᱨ ᱯᱟᱱᱤᱥᱢᱮᱱᱴ, ᱵᱟᱱᱟᱨ ᱡᱩᱨᱤᱢᱟᱱᱟ ᱠᱤᱱ ᱧᱟᱢᱟ ᱠᱟᱹᱱᱩᱱ ᱟᱫᱷᱟᱨ ᱛᱮ᱾ ᱞᱮᱠᱤᱱ ᱟᱯᱮᱭᱟᱜ ᱠᱟᱹᱱᱩᱱ ᱟᱫᱷᱟᱨ ᱫᱚ ᱪᱮᱫ? ᱠᱚᱲᱟ ᱦᱚᱯᱚᱱ ᱜᱮ ᱡᱩᱨᱤᱢᱟᱱᱟ, ᱠᱚᱲᱟ ᱦᱚᱯᱚᱱ ᱜᱮ ᱥᱟᱢᱟᱡᱤᱠ ᱵᱚᱦᱤᱥᱠᱟᱨ, ᱟᱨ ᱛᱤᱨᱞᱟᱹ ᱠᱷᱟᱡ ᱪᱷᱟᱲ᱾ ᱛᱚ ᱱᱚᱣᱟ ᱛᱮ ᱯᱩᱥᱴᱟᱹᱣᱚᱜ ᱠᱟᱱᱟ, ᱛᱮᱦᱮᱧ ᱱᱚᱝᱠᱟᱱᱟᱜ ᱜᱷᱚᱴᱚᱱᱟ ᱫᱚ ᱯᱟᱞᱮᱱ ᱪᱮᱫ ᱜᱮ ᱵᱟᱭ ᱦᱩᱭ ᱟᱠᱟᱱᱟ᱾ ᱟᱨ ᱚᱱᱟ ᱪᱮᱛᱟᱱ ᱨᱮ ᱟᱯᱮ ᱠᱩᱭᱟᱹ ᱯᱮ ᱞᱟᱜᱟᱣ ᱡᱚᱝ ᱠᱟᱱᱟ᱾ ᱟᱨ ᱚᱱᱟᱛᱮ ᱱᱩᱭ ᱥᱩᱱᱩᱢ ᱴᱩᱰᱩᱭ ᱢᱮᱱ ᱮᱫᱟ, ᱱᱟᱨᱟᱭᱚᱱ ᱢᱩᱨᱢᱩ ᱟᱨ ᱥᱟᱞᱠᱷᱟᱱ ᱢᱩᱨᱢᱩ ᱫᱚ ᱯᱟᱞᱮᱱ ᱱᱚᱝᱠᱟᱱᱟᱜ ᱵᱟᱹᱲᱤᱡ ᱠᱟᱹᱢᱤ ᱨᱮᱜᱮ ᱢᱮᱱᱟᱜ ᱠᱤᱱᱟ᱾ ᱛᱚ ᱥᱟᱵᱫᱷᱟᱱᱚᱜ ᱢᱮ ᱥᱩᱱᱩᱢ ᱴᱩᱰᱩ ᱟᱨ ᱵᱟᱞᱮ ᱫᱤᱥᱚᱢ ᱯᱟᱨᱜᱟᱱᱟ, ᱞᱟᱹᱠᱛᱤ ᱯᱟᱲᱟᱣ ᱞᱮᱱᱠᱷᱟᱱ ᱯᱟᱞᱮᱱ ᱟᱯᱮ ᱪᱮᱛᱟᱱ ᱦᱚᱸ ᱡᱮᱞ ᱨᱮᱱᱟᱜ ᱥᱟᱥᱟᱝ ᱥᱚᱲᱮ ᱠᱚ ᱡᱚᱢ ᱦᱚᱪᱚ ᱯᱮᱭᱟ᱾ ᱠᱟᱨᱚᱱ ᱢᱤᱫ ᱦᱚᱲ ᱪᱮᱛᱟᱱ ᱨᱮ ᱵᱟᱹᱲᱤᱡ ᱠᱟᱛᱷᱟ ᱵᱟᱢ ᱨᱚᱲ ᱫᱟᱲᱮᱭᱟᱜᱼᱟ᱾ ᱢᱤᱫ ᱦᱚᱲ ᱪᱮᱛᱟᱱ ᱨᱮ ᱵᱤᱱᱟᱹ ᱠᱟᱨᱚᱱ ᱛᱮ, ᱵᱤᱱᱟᱹ ᱯᱨᱚᱢᱟᱱ ᱛᱮ ᱵᱟᱹᱲᱤᱡ ᱵᱷᱟᱥᱟ ᱵᱟᱢ ᱢᱮᱱ ᱫᱟᱲᱮᱭᱟᱭᱟ᱾ ᱟᱨ ᱛᱤᱦᱤᱧ ᱱᱚᱝᱠᱟᱢ ᱢᱮᱱᱮᱫᱼᱟ, ᱯᱨᱚᱢᱟᱱ ᱱᱤᱛᱚᱜ ᱮᱢ ᱫᱮᱠᱷᱟᱣ ᱫᱟᱲᱮᱭᱟᱜᱼᱟ? ᱯᱨᱚᱢᱟᱱ ᱫᱮᱠᱷᱟᱣ ᱢᱮ᱾ ᱛᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱥᱟᱞᱠᱷᱟᱱ ᱢᱩᱨᱢᱩ ᱫᱚ ᱴᱷᱤᱠ ᱜᱮ ᱯᱟᱞᱮᱱᱮ ᱞᱟᱹᱭᱮᱫᱼᱟᱭ᱾ ᱵᱟᱞᱮ ᱫᱤᱥᱚᱢ ᱯᱟᱨᱜᱟᱱᱟ ᱟᱨ ᱵᱷᱟᱨᱚᱛ ᱡᱟᱠᱟᱛ ᱨᱮ ᱡᱟᱦᱟᱸ ᱛᱤᱱᱟᱹᱜ ᱯᱟᱨᱜᱟᱱᱟ ᱠᱚ ᱢᱮᱱᱟᱜ ᱠᱚᱣᱟ, ᱱᱩᱠᱩ ᱫᱚ ᱰᱟᱸᱰᱚᱢ ᱵᱟᱨᱚᱱ, ᱢᱟᱱᱮ ᱢᱟᱹᱨᱩᱜ ᱞᱟᱹᱜᱤᱫ ᱜᱮ ᱱᱚᱝᱠᱟᱱᱟᱜ ᱠᱟᱹᱢᱤ ᱨᱮᱠᱚ ᱠᱟᱹᱢᱤ ᱠᱟᱱᱟ᱾ ᱛᱚ ᱛᱤᱦᱤᱧ ᱡᱟᱦᱟᱸ ᱞᱮᱠᱟ ᱫᱚᱨᱠᱩᱴᱤᱭᱟᱹ ᱟᱹᱛᱩ ᱨᱮ ᱱᱩᱭ ᱯᱤᱲᱤᱛ ᱯᱚᱨᱤᱵᱟᱨ ᱰᱟᱹᱱ ᱧᱩᱛᱩᱢ ᱛᱮ ᱩᱱᱤ ᱠᱚ ᱥᱟᱢᱟᱡᱤᱠ ᱵᱚᱦᱤଷ୍ᱠᱟᱨ ᱠᱟᱫᱮᱭᱟ, ᱛᱚ ᱛᱤᱦᱤᱧ ᱱᱚᱣᱟ ᱠᱟᱛᱷᱟ ᱫᱚ ᱟᱠᱚ ᱵᱟᱠᱚ ᱥᱟᱵ ᱞᱮᱫᱟ᱾ ᱟᱠᱚ ᱫᱚ ᱵᱟᱹᱲᱤᱡ ᱥᱟᱹᱜᱟᱹᱭ, ᱢᱮᱱᱠᱷᱟᱱ ᱵᱟᱹᱲᱤᱡ ᱥᱟᱹᱜᱟᱹᱭ ᱨᱮᱱᱟᱜ ᱦᱚᱸ ᱱᱤᱛ ᱦᱚᱸ ᱚᱱᱠᱟᱱᱟᱜ ᱮᱵᱷᱤᱰᱮᱱᱥ, ᱯᱳᱥᱴᱢᱚᱨᱴᱮᱢ ᱨᱤᱯᱳᱨᱴ ᱪᱮᱫ ᱦᱚᱸ ᱥᱳᱥᱟᱞ ᱢᱤᱰᱤᱭᱟ ᱨᱮ ᱵᱟᱠᱚ ᱵᱷᱟᱭᱨᱟᱞ ᱞᱮᱫᱼᱟ ᱡᱮ ᱟᱞᱮ ᱴᱷᱮᱡ ᱯᱩᱨᱟᱹ ᱯᱨᱚᱢᱟᱱ ᱠᱮ ᱥᱟᱛ ᱢᱮᱱᱟᱜᱼᱟ, ᱱᱩᱠᱤᱱ ᱛᱟᱞᱟᱨᱮ ᱵᱟᱹᱲᱤᱡ ᱥᱟᱹᱜᱟᱹᱭ ᱛᱟᱦᱮᱸ ᱠᱟᱱᱟ᱾ ᱛᱚ ᱟᱨ ᱵᱚᱱ ᱢᱮᱱᱮᱫ ᱜᱮᱭᱟ, ᱡᱩᱫᱤ ᱵᱟᱹᱲᱤᱡ ᱥᱟᱹᱜᱟᱹᱭ ᱛᱟᱦᱮᱸ ᱠᱟᱱᱟ, ᱥᱟᱡᱟ ᱢᱟ ᱵᱟᱱᱟ ᱦᱚᱲ ᱠᱤᱱ ᱧᱟᱢ ᱫᱚᱨᱠᱟᱨ ᱠᱟᱱᱟ᱾ ᱢᱤᱫᱴᱤᱡ ᱫᱚ ᱚᱠᱟ ᱞᱮᱠᱟ? ᱥᱮ ᱨᱮᱯ ᱠᱟ ᱥᱮ ᱫᱷᱚᱨᱥᱚᱱ ᱠᱟᱫᱮᱭᱟ, ᱡᱮ ᱚᱱᱟᱛᱮ ᱢᱤᱫ ᱦᱚᱲᱮᱢ ᱥᱟᱡᱟᱭᱮᱭᱟ? ᱠᱟᱹᱱᱩᱱ ᱟᱫᱷᱟᱨ ᱛᱮᱠᱷᱟᱱ ᱥᱟᱹᱦᱤᱭᱟᱜ ᱧᱮᱞ ᱠᱟᱛᱮ, ᱥᱟᱹᱦᱤᱭᱟᱜ ᱵᱤᱪᱟᱹᱨ ᱠᱟᱛᱮ, ᱯᱩᱨᱟᱹ ᱨᱤᱯᱳᱨᱴ ᱠᱮ ᱥᱟᱛ ᱯᱷᱚᱭᱥᱞᱟᱭ ᱮᱢ᱾ ᱢᱮᱱᱠᱷᱟᱱ ᱟᱯᱮ ᱢᱟ ᱵᱤᱱᱟᱹ ᱯᱷᱚᱭᱥᱞᱟ, ᱵᱤᱱᱟᱹ ᱨᱤᱯᱳᱨᱴ ᱛᱮ, ᱵᱤᱱᱟᱹ ᱡᱟᱸᱪ ᱛᱮ ᱟᱯᱮ ᱯᱷᱚᱭᱥᱞᱟᱭᱮᱫᱼᱟ ᱯᱮ᱾ ᱚᱠᱟᱨᱮ ᱯᱤᱲᱤᱛ ᱯᱚᱨᱤᱵᱟᱨ ᱰᱟᱠᱨᱟᱣ ᱨᱮ ᱵᱟᱭ ᱥᱮᱴᱮᱨ ᱞᱮᱱᱟ, ᱫᱩᱯᱲᱩᱵ ᱨᱮ ᱵᱟᱭ ᱥᱮᱴᱮᱨ ᱞᱮᱱᱟ, ᱚᱱᱟ ᱛᱮᱜᱮ ᱯᱮ ᱢᱮᱱᱮᱫᱼᱟ ᱱᱚᱣᱟ ᱫᱚ ᱥᱟᱹᱨᱤ ᱜᱷᱚᱴᱚᱱᱟ ᱠᱟᱱᱟ᱾ ᱚᱱᱟᱛᱮ ᱦᱩᱭ ᱫᱟᱲᱮᱭᱟᱜᱼᱟ? ᱱᱚᱝᱠᱟ ᱵᱤᱪᱟᱹᱨ ᱛᱮ ᱱᱟᱯᱟᱭᱚᱜᱼᱟ? ᱛᱚ ᱚᱱᱟᱨᱮ ᱟᱨ ᱥᱩᱱᱩ ᱴᱩᱰᱩᱭ ᱞᱟᱹᱭᱮᱜᱼᱟ ᱡᱮ 18 ᱵᱚᱪᱷᱚᱨ ᱢᱟᱲᱟᱝ ᱱᱚᱝᱠᱟ ᱠᱟᱛᱮ ᱵᱟᱹᱲᱤᱡ ᱥᱟᱹᱜᱟᱹᱭ ᱠᱟᱨᱚᱱ ᱛᱮ ᱩᱱᱤ ᱥᱟᱢᱟᱡᱤᱠ ᱵᱚᱦᱤଷ୍ᱠᱟᱨ ᱞᱮᱫᱮᱭᱟ, ᱵᱟᱨᱚᱱ ᱞᱮᱫᱮ, ᱢᱟᱱᱮ ᱰᱟᱸᱰᱚᱢ ᱞᱮᱫᱮᱭᱟ, ᱰᱟᱸᱰᱚᱢ ᱴᱟᱠᱟ ᱵᱟᱝ ᱮᱢ ᱠᱟᱨᱚᱱ ᱛᱮ ᱵᱟᱨᱚᱱ ᱠᱮᱫᱮᱭᱟᱭ᱾ ᱛᱚ ᱱᱩᱭ ᱥᱩᱱᱩ ᱴᱩᱰᱩᱭ ᱞᱟᱹᱭᱮᱜᱼᱟ ᱡᱮ ᱢᱟᱹᱡᱷᱤ ᱵᱟᱵᱟ ᱫᱚ ᱠᱚᱭᱚᱜ ᱨᱮᱭ ᱛᱟᱦᱮᱸ ᱠᱟᱱᱟ, ᱛᱤᱥ ᱦᱟᱸᱜ ᱵᱤᱯᱚᱫ ᱨᱮ ᱯᱟᱲᱟᱜᱼᱟ, ᱤᱱ ᱦᱤᱞᱳᱜ ᱤᱧ ᱯᱟᱲᱟᱣᱮᱭᱟ᱾ ᱛᱚ ᱟᱹᱛᱩ ᱨᱮ ᱥᱩᱞᱩᱠ ᱛᱮᱢ ᱛᱟᱦᱮᱱᱟ, ᱢᱤᱫ ᱛᱮᱢ ᱛᱟᱦᱮᱱᱟ, ᱥᱩᱠ ᱟᱨ ᱥᱟᱱᱛᱤ ᱛᱮᱢ ᱛᱟᱦᱮᱱᱟ᱾ ᱱᱚᱰᱮ ᱟᱢᱤᱡ ᱢᱟᱹᱡᱷᱤ ᱵᱟᱵᱟ ᱜᱮ ᱢᱤᱫᱴᱟᱝ ᱫᱩᱠ ᱵᱮᱲᱟ ᱨᱮ ᱪᱟᱦᱟᱵ ᱫᱟᱲᱟᱢ ᱠᱟᱜᱼᱟᱭ ᱢᱟᱸᱜᱟᱲ ᱞᱮᱠᱟ, ᱛᱤᱨᱮ ᱦᱟᱸᱜ ᱡᱚᱢᱟᱜ ᱤᱧ ᱧᱟᱢ ᱮᱫᱟ᱾ ᱟᱯᱮ ᱫᱚ ᱡᱟᱱᱣᱟᱨ ᱠᱷᱚᱱᱟᱜ ᱚᱫᱷᱚᱢ ᱠᱟᱱᱟ ᱯᱮ᱾ ᱥᱩᱱᱩᱢ ᱴᱩᱰᱩ, ᱟᱢ ᱡᱟᱦᱟᱸ ᱞᱮᱠᱟ ᱵᱤᱪᱟᱹᱨ ᱛᱟᱢ, ᱡᱟᱱᱣᱟᱨ ᱠᱷᱚᱱᱟᱜ ᱚᱫᱷᱚᱢ᱾ ᱛᱚ 18 ᱵᱚᱪᱷᱚᱨ ᱱᱤᱛ ᱵᱚᱦᱤଷ୍ᱠᱟᱨ ᱨᱮ ᱢᱮᱱᱟᱭᱟ, ᱪᱮᱫᱟᱜ ᱟᱯᱮ ᱩᱱᱫᱤᱱ ᱫᱚᱨᱠᱩᱴᱤᱭᱟᱹ ᱟᱹᱛᱩ ᱨᱮᱱ ᱢᱟᱹᱡᱷᱤ ᱵᱟᱵᱟ ᱵᱟᱭ ᱰᱟᱠᱨᱟᱣ ᱞᱮᱫ ᱯᱮᱭᱟ? ᱪᱮᱫᱟᱜ ᱯᱟᱨᱜᱟᱱᱟ ᱠᱚ ᱵᱟᱭ ᱰᱟᱠᱨᱟᱣ ᱞᱮᱫ ᱠᱚᱣᱟ ᱡᱮ ᱫᱮᱞᱟᱝ ᱤᱧᱟᱹᱜ ᱟᱹᱛᱩ ᱨᱮ ᱢᱤᱫᱴᱤᱡ ᱯᱚᱨᱤᱵᱟᱨ ᱤᱧᱟᱹᱜ ᱠᱟᱛᱷᱟ ᱵᱟᱭ ᱢᱟᱱᱟᱣᱮᱫᱼᱟ, ᱟᱹᱛᱩ ᱦᱚᱲᱟᱜ ᱠᱟᱛᱷᱟ ᱵᱟᱭ ᱟᱸᱡᱚᱢᱟ, ᱱᱚᱣᱟ ᱨᱮ ᱟᱞᱮ ᱵᱤᱪᱟᱹᱨ ᱠᱟᱛᱟ ᱞᱮᱯᱮ᱾ ᱟᱞᱮ ᱞᱮ ᱵᱟᱹᱲᱤᱡ ᱮᱜᱼᱟ ᱥᱮ ᱱᱩᱭᱮ ᱵᱟᱹᱲᱤᱡ ᱮᱜᱼᱟ? ᱪᱮᱫᱟᱜ ᱟᱞᱮ ᱵᱟᱭ ᱢᱟᱱᱟᱣ ᱵᱟᱛᱟᱣ ᱞᱮᱭᱟ? ᱪᱮᱫᱟᱜ ᱯᱮ ᱡᱟᱹᱯᱤᱫ ᱟᱠᱟᱫᱟ ᱵᱟᱞᱮ ᱫᱤᱥᱚᱢ ᱯᱟᱨᱜᱟᱱᱟ? ᱟᱨ ᱫᱩᱨᱠᱩᱴᱤᱭᱟᱹ ᱟᱹᱪᱤ ᱢᱟᱢᱟ ᱢᱟ ᱢᱟᱲᱟᱝ ᱡᱟᱦᱟᱸ ᱟᱭᱟᱜ ᱥᱴᱮᱴᱢᱮᱱᱴ ᱡᱟᱦᱟᱸ ᱪᱮᱱᱮᱞ ᱨᱮ ᱮᱢ ᱞᱮᱫ, ᱟᱵᱚ ᱯᱩᱥᱴᱟᱹᱣ ᱥᱟᱺᱦᱤᱡ ᱢᱩᱪᱟᱹᱫ ᱨᱮᱵᱚᱱ ᱟᱸᱡᱚᱢ ᱫᱟᱲᱮᱭᱟᱭ ᱛᱟᱭᱟ ᱡᱮ ᱱᱚᱝᱠᱟ ᱛᱮᱢᱟ ᱥᱟᱞᱠᱷᱟᱱ ᱢᱩᱨᱢᱩ ᱡᱩᱫᱤ ᱵᱟᱨᱚᱱ ᱰᱟᱸᱰᱚᱢᱮ ᱪᱟᱵᱟᱭᱟᱭ, ᱛᱟᱦᱚᱞᱮ ᱠᱷᱟᱱ ᱟᱹᱛᱩ ᱚᱲᱟᱜ ᱨᱮᱱᱟᱜ ᱥᱟᱥᱚᱱ ᱢᱟ ᱢᱩᱥᱠᱤᱞ ᱜᱮᱭᱟ᱾ ᱛᱮᱦᱮᱧ ᱡᱟᱦᱟᱸᱭ ᱜᱮᱢ ᱵᱟᱨᱚᱱᱮᱭᱟ, ᱡᱟᱦᱟᱸᱭ ᱜᱮᱢ ᱰᱟᱸᱰᱚᱢᱮᱭᱟ, ᱩᱱᱤᱜᱮ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱡᱟᱱᱮ ᱥᱮᱱᱮ ᱪᱟᱞᱟᱜᱼᱟᱭ᱾ ᱮᱸᱰᱮᱠᱷᱟᱱ ᱟᱹᱛᱩ ᱨᱮᱢᱟ ᱮᱠᱞᱟ ᱜᱮ ᱢᱟᱹᱡᱷᱤ ᱵᱟᱵᱟᱢ ᱛᱟᱦᱮᱱ, ᱪᱤᱞᱤ ᱦᱚᱸ ᱵᱟᱭ ᱵᱩᱡᱷᱟᱹᱣ ᱢᱮᱭᱟ᱾ ᱚᱱᱟ ᱠᱟᱛᱷᱟ ᱨᱮ ᱩᱱᱤ ᱯᱩᱥᱴᱟᱹᱣ ᱥᱟᱺᱦᱤᱡ ᱵᱩᱡᱽ ᱟᱠᱟᱫ ᱟᱭ, ᱱᱤᱛ ᱫᱚ ᱢᱟᱹᱡᱷᱤ ᱯᱟᱨᱜᱟᱱᱟ ᱠᱚᱣᱟᱜ ᱜᱟᱫᱫᱟᱨᱤ ᱫᱚ ᱪᱟᱵᱟᱜ ᱠᱟᱱᱟ᱾ ᱠᱟᱨᱚᱱ ᱱᱤᱛ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ ᱢᱮᱱᱟᱭᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱡᱤᱣᱤᱫ ᱵᱚᱸᱜᱟ ᱞᱮᱠᱟ ᱠᱚ ᱢᱟᱱᱟᱣ ᱠᱟᱱᱟ᱾ ᱟᱨ ᱠᱚᱨᱟᱣ ᱠᱟᱫᱟᱭ, ᱫᱮᱠᱷᱟᱣ ᱠᱮᱫᱟᱭ᱾ ᱨᱟᱡᱟ ᱨᱟᱢ ᱢᱳᱦᱚᱱ ᱞᱮᱠᱟᱭ ᱠᱟᱹᱢᱤ ᱠᱟᱛᱮ ᱫᱮᱠᱷᱟᱣ ᱠᱮᱫᱟᱭ᱾ ᱟᱹᱫᱤᱵᱟᱹᱥᱤ ᱥᱟᱱᱛᱟᱲ ᱥᱚᱢᱟᱡᱽ ᱨᱮᱱᱟᱜ ᱵᱟᱹᱲᱤᱡᱟᱜ ᱥᱟᱦᱟ ᱞᱟᱹᱜᱤᱫ ᱛᱮ, ᱱᱚᱣᱟ ᱵᱟᱨᱚᱱ ᱟᱨ ᱰᱟᱸᱰᱚᱢ ᱪᱟᱵᱟᱭ ᱞᱟᱹᱜᱤᱫ ᱛᱮ ᱡᱟᱦᱟᱸᱭ ᱥᱟᱢᱟᱡᱤᱠ ᱵᱚᱦᱤଷ୍ᱠᱟᱨ ᱞᱮᱫᱮ ᱠᱚ, ᱱᱤᱛ ᱩᱱᱠᱩ ᱜᱮ 10 ᱞᱟᱠᱷ ᱴᱟᱠᱟ ᱨᱮᱱᱟᱜ ᱢᱟᱹᱱᱦᱟᱹᱱᱤ ᱞᱟᱜᱟᱣᱮᱫ ᱠᱚᱣᱟ᱾ ᱛᱚ ᱱᱚᱣᱟᱛᱮ ᱱᱤᱦᱟᱹᱛ ᱱᱚᱝᱠᱟᱱᱟᱜ ᱵᱮᱵᱟᱹᱲᱤᱡ ᱠᱟᱹᱢᱤ ᱵᱟᱨᱚᱱ ᱟᱨ ᱰᱟᱸᱰᱚᱢ ᱫᱚ ᱪᱟᱵᱟᱜ ᱜᱮᱭᱟ᱾ ᱟᱨ ᱛᱤᱱᱟᱹᱜ ᱜᱟᱱ ᱛᱤᱦᱤᱧ ᱵᱟᱞᱮ ᱫᱤᱥᱚᱢ ᱯᱟᱨᱜᱟᱱᱟ ᱯᱮ ᱫᱚᱱ ᱵᱟᱲᱟᱭᱮᱫᱟ, ᱟᱯᱮᱭᱟᱜ ᱦᱚᱸ ᱵᱷᱟᱹᱲᱵᱷᱩᱲᱤ ᱡᱟᱢ ᱩᱛᱟᱹᱨᱚᱜᱼᱟ᱾ ᱛᱚ ᱤᱧ 18 ᱵᱚᱪᱷᱚᱨ ᱢᱟᱲᱟᱝ ᱤᱧ ᱞᱟᱹᱭᱮᱜᱼᱟ ᱡᱮ ᱩᱱᱫᱤᱱ ᱪᱮᱫᱟᱜ ᱫᱩᱨᱠᱩᱴᱤᱭᱟᱹ ᱟᱹᱛᱩ ᱨᱮᱱ ᱢᱟᱹᱡᱷᱤ ᱵᱟᱵᱟ ᱵᱟᱭ ᱰᱟᱠᱟᱣ ᱞᱮᱫ ᱯᱮᱭᱟ? ᱥᱮ ᱟᱯᱮ ᱵᱟᱞᱮ ᱫᱤᱥᱚᱢ ᱯᱟᱨᱜᱟᱱᱟ ᱫᱚ ᱢᱟᱱᱮ ᱡᱟᱱᱣᱟᱨ ᱠᱷᱚᱱᱟᱜ ᱚᱫᱷᱚᱢ ᱠᱟᱱᱟ ᱯᱮ? ᱚᱠᱚᱭ ᱦᱟᱸᱜ ᱛᱤᱥ ᱪᱮᱫ ᱞᱮᱠᱟ ᱛᱮᱭᱟᱜ ᱛᱩᱭᱩ ᱠᱚᱠᱚ ᱪᱟᱦᱟᱵ ᱫᱟᱨᱟᱢ ᱠᱟᱜᱼᱟ, ᱢᱚᱲᱟ ᱛᱤᱥ ᱠᱚ ᱧᱩᱨᱩᱜ ᱠᱟᱱᱟ, ᱮᱱ ᱦᱤᱞᱳᱜ ᱦᱟᱸᱜ ᱞᱚᱥᱚᱜ ᱞᱚᱥᱚᱜ ᱞᱮ ᱢᱟᱨᱟᱣᱟ᱾ ᱴᱷᱤᱠ ᱚᱱᱠᱟ ᱜᱮ ᱱᱩᱭ ᱯᱤᱲᱤᱛ ᱯᱚᱨᱤᱵᱟᱨᱟᱜ ᱱᱩᱭ ᱫᱩᱠᱷᱟᱹᱞᱤᱱ ᱫᱤᱱ ᱜᱮᱯᱮ ᱠᱚᱭᱚᱜ ᱫᱟᱨᱟᱢ ᱟᱠᱟᱫᱼᱟ, ᱩᱱᱤᱭᱟᱜ ᱵᱟᱨᱚᱱ ᱴᱟᱠᱟ, ᱰᱟᱸᱰᱚᱢ ᱴᱟᱠᱟ ᱡᱚᱢ ᱞᱟᱹᱜᱤᱫ ᱛᱮ᱾ ᱛᱚ ᱛᱮᱦᱮᱧ ᱜᱟᱛᱮ ᱠᱚ, ᱟᱵᱚ ᱯᱩᱥᱴᱟᱹᱣ ᱥᱟᱺᱦᱤᱡ ᱵᱤᱪᱟᱹᱨ ᱢᱟ, ᱛᱮᱦᱮᱧ ᱱᱚᱝᱠᱟᱱᱟᱜ ᱢᱤᱫᱴᱤᱡ ᱢᱟᱹᱱᱢᱤ ᱫᱩᱠ ᱵᱮᱲᱟ ᱨᱮ ᱩᱱᱤᱢ ᱯᱟᱲᱟᱣᱮᱭᱟ, ᱱᱚᱣᱟ ᱫᱚ ᱠᱤ ᱵᱮᱥ ᱦᱩᱭᱩᱜᱼᱟ? ᱛᱚ ᱛᱮᱦᱮᱧ ᱱᱚᱣᱟ ᱵᱟᱞᱮ ᱫᱤᱥᱚᱢ ᱯᱟᱨᱜᱟᱱᱟ ᱡᱟᱦᱟᱸᱭ ᱞᱟᱹᱭ ᱦᱚᱪᱚ ᱠᱮᱭᱟ ᱡᱮ ᱩᱱᱤ ᱯᱤᱲᱤᱛ ᱯᱚᱨᱤᱵᱟᱨ ᱢᱳᱣᱞᱤᱠ ᱚᱫᱷᱤᱠᱟᱨ ᱠᱷᱚᱱᱟᱜ ᱠᱚ ᱵᱚᱧᱪᱤᱛᱚᱭᱮᱫ ᱛᱮ, ᱞᱮᱠᱤᱱ ᱱᱩᱭ ᱱᱚᱣᱟ ᱠᱟᱛᱷᱟ ᱞᱮ ᱞᱟᱹᱭᱫᱟ, ᱥᱟᱢᱚᱭᱤᱠ ᱢᱳᱣᱞᱤᱠ ᱚᱫᱷᱤᱠᱟᱨ ᱵᱚᱧᱪᱤᱛ ᱫᱚ, ᱚᱱᱟ ᱫᱚ ᱢᱳᱣᱞᱤᱠ ᱚᱫᱷᱤᱠᱟᱨ ᱵᱚᱧᱪᱤᱛ ᱫᱚ ᱵᱟᱠᱚ ᱢᱮᱛᱟᱜᱼᱟ᱾ ᱟᱨᱮ, ᱢᱳᱣᱞᱤᱠ ᱚᱫᱷᱤᱠᱟᱨ ᱚᱠᱟ ᱠᱟᱱᱟ, ᱱᱚᱣᱟ ᱵᱟᱰᱟᱭ ᱞᱮᱢ᱾ ᱛᱮᱦᱮᱧ ᱱᱩᱭ ᱵᱟᱞᱮ ᱫᱤᱥᱚᱢ ᱯᱟᱨᱜᱟᱱᱟ ᱜᱮ ᱞᱟᱹᱭᱮᱜᱼᱟ, ᱫᱚᱨᱠᱩᱴᱤᱭᱟᱹ ᱟᱹᱛᱩ ᱨᱮᱱ ᱢᱟᱹᱡᱷᱤ ᱵᱟᱵᱟ ᱢᱳᱣᱞᱤᱠ ᱚᱫᱷᱤᱠᱟᱨᱮ ᱪᱟᱵᱟᱭᱮᱫ ᱛᱟᱭᱟ᱾ ᱛᱚ ᱫᱚᱨᱠᱩᱴᱤᱭᱟᱹ ᱟᱹᱛᱩ ᱨᱮᱱ ᱢᱳᱣᱞᱤᱠ ᱚᱫᱷᱤᱠᱟᱨ ᱪᱮᱫ ᱪᱟᱵᱟᱜ ᱠᱟᱱ ᱛᱟᱭᱟ? ᱵᱟᱞᱮ ᱫᱤᱥᱚᱢ ᱯᱟᱨᱜᱟᱱᱟ, ᱟᱢ ᱞᱟᱹᱭ ᱢᱮᱥᱮ ᱯᱩᱥᱴᱟᱹᱣ ᱥᱟᱺᱦᱤᱡ, ᱢᱳᱣᱞᱤᱠ ᱚᱫᱷᱤᱠᱟᱨ ᱚᱠᱟ ᱠᱚ ᱢᱮᱛᱟᱜᱼᱟ? ᱛᱤᱦᱤᱧ ᱫᱚᱨᱠᱩᱴᱤᱭᱟᱹ ᱢᱟᱹᱡᱷᱤ ᱵᱟᱵᱟ ᱠᱤ ᱵᱟᱭ ᱫᱟᱬᱟ ᱫᱟᱲᱮᱭᱟᱜ ᱠᱟᱱᱟ? ᱡᱚᱢ ᱧᱩ ᱞᱟᱹᱜᱤᱫ ᱱᱟᱞᱦᱟ ᱛᱩᱢᱟᱹᱞ ᱵᱟᱭ ᱫᱟᱲᱮᱭᱟᱜ ᱠᱟᱱᱟ? ᱵᱟᱭ ᱪᱟᱞᱟᱣ ᱫᱟᱲᱮᱭᱟᱜ ᱠᱟᱱᱟ? ᱟᱭᱟᱜ ᱵᱤᱪᱟᱹᱨ ᱨᱚᱲ ᱱᱚᱣᱟ ᱠᱤ ᱵᱟᱭ ᱫᱟᱲᱮᱭᱟᱜ ᱠᱟᱱᱟ? ᱱᱚᱣᱟ ᱠᱚ ᱞᱟᱹᱜᱤᱫ ᱠᱤ ᱟᱹᱫᱤᱵᱟᱹᱥᱤ ᱥᱮᱸᱜᱮᱞ ᱚᱵᱷᱤᱭᱟᱱᱮ ᱟᱠᱚᱴ ᱠᱟᱱᱟᱭ, ᱵᱤᱨᱳᱫᱷᱤ ᱠᱟᱱᱟᱭ? ᱥᱮ ᱢᱳᱣᱞᱤᱠ ᱚᱫᱷᱤᱠᱟᱨ ᱫᱚ ᱢᱮᱱᱫᱟ ᱱᱩᱭ ᱢᱟᱹᱡᱷᱤ ᱵᱟᱵᱟ ᱢᱤᱫᱴᱤᱡ ᱚᱱᱟ ᱵᱤᱪᱟᱹᱨ ᱠᱟᱱ ᱛᱟᱭᱟ, ᱚᱱᱟ ᱯᱷᱚᱭᱥᱞᱟ ᱠᱟᱱ ᱛᱟᱭᱟ᱾ ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱚᱱᱟ ᱯᱷᱚᱭᱥᱞᱟ ᱵᱟᱭ ᱢᱟᱱᱟᱣᱟ᱾ ᱱᱚᱣᱟ ᱢᱳᱣᱞᱤᱠ ᱚᱫᱷᱤᱠᱟᱨ᱾ ᱟᱢ ᱴᱷᱟᱹᱣᱠᱟᱹᱭ ᱢᱮ, ᱛᱤᱦᱤᱧ ᱢᱳᱣᱞᱤᱠ ᱚᱫᱷᱤᱠᱟᱨ ᱫᱚ ᱚᱠᱟ ᱠᱚ ᱢᱮᱛᱟᱜᱼᱟ᱾ ᱟᱨ ᱱᱤᱛᱚᱜ ᱵᱟᱞᱮ ᱫᱤᱥᱚᱢ ᱯᱟᱨᱜᱟᱱᱟ ᱦᱩᱭ ᱠᱟᱛᱮ, ᱛᱚ ᱟᱢ ᱫᱚ ᱟᱱᱯᱚᱲᱟ ᱯᱤᱭᱚᱠᱠᱚᱲ ᱦᱚᱲ ᱠᱟᱱᱟᱢ᱾ ᱵᱷᱟᱨᱚᱛ ᱫᱤᱥᱚᱢ ᱨᱮ ᱢᱮᱱᱟᱢᱟ ᱥᱮ ᱵᱷᱟᱨᱚᱛ ᱵᱟᱦᱨᱮ ᱨᱮ ᱢᱮᱱᱟᱢᱟ? ᱵᱷᱟᱨᱚᱛ ᱫᱤᱥᱚᱢ ᱥᱚᱝᱵᱤᱫᱷᱟᱱ ᱟᱫᱷᱟᱨ ᱛᱮ ᱪᱟᱞᱟᱜ ᱠᱟᱱᱟ, ᱡᱚᱛᱚ ᱡᱟᱹᱛᱤ ᱡᱚᱛᱚ ᱥᱚᱢᱟᱡᱽ ᱱᱚᱣᱟ ᱠᱟᱹᱱᱩᱱ ᱠᱚ ᱢᱟᱱᱟᱣ ᱵᱟᱛᱟᱣᱟ᱾ ᱟᱨ ᱛᱤᱦᱤᱧ ᱟᱢ ᱫᱚᱢ ᱢᱮᱱᱫᱟ ᱟᱨᱴᱤᱠᱮᱞ 13 ᱠᱚ ᱨᱮ ᱚᱠᱟ ᱯᱟᱣᱟᱨ, ᱚᱠᱟ ᱫᱟᱲᱮ ᱢᱮᱱᱟᱜ ᱛᱟᱢᱟ? ᱛᱤᱦᱤᱧ ᱩᱱᱟᱹᱜ ᱯᱟᱣᱟᱨ ᱟᱨ ᱩᱱᱟᱹᱜ ᱫᱟᱲᱮ ᱠᱷᱟᱡ ᱛᱤᱦᱤᱧ ᱪᱮᱫᱟᱜ ᱵᱷᱚᱸᱡᱽ ᱫᱤᱥᱚᱢ ᱯᱟᱨᱜᱟᱱᱟ ᱠᱚ ᱱᱤᱛ 10 ᱞᱟᱠᱷ ᱴᱟᱠᱟ ᱨᱮᱱᱟᱜ ᱢᱟᱱᱦᱟᱹᱱᱤ ᱮᱢ ᱞᱟᱜᱟᱣᱮᱫ ᱠᱚᱣᱟ? ᱛᱚ ᱛᱤᱦᱤᱧ ᱟᱢ ᱦᱚᱸ ᱥᱟᱵᱫᱷᱟᱱᱚᱜ ᱢᱮ᱾ ᱛᱤᱦᱤᱧ ᱵᱟᱨᱚᱱ ᱰᱟᱸᱰᱚᱢ ᱟᱨ ᱥᱟᱢᱟᱡᱤᱠ ᱵᱚᱦᱤଷ୍ᱠᱟᱨ ᱠᱟᱛᱮ ᱫᱚ ᱟᱹᱛᱩ ᱫᱤᱥᱚᱢ ᱵᱟᱭ ᱵᱟᱧᱪᱟᱜᱼᱟ, ᱥᱚᱢᱟᱡᱽ ᱵᱟᱭ ᱵᱟᱧᱪᱟᱜᱼᱟ, ᱥᱚᱢᱟᱡᱽ ᱵᱟᱭ ᱞᱟᱦᱟᱱᱛᱤᱜᱼᱟ᱾ ᱥᱚᱢᱟᱡᱽ ᱵᱟᱧᱪᱟᱣ ᱟᱨ ᱞᱟᱦᱟᱱᱛᱤ ᱞᱟᱹᱜᱤᱫ ᱫᱚ ᱤᱭᱩᱱᱤᱴᱤ ᱫᱚᱨᱠᱟᱨ ᱠᱟᱱᱟ, ᱵᱮᱥ ᱵᱤᱪᱟᱹᱨᱚᱜ ᱫᱚᱨᱠᱟᱨ ᱠᱟᱱᱟ᱾ ᱛᱤᱦᱤᱧ ᱢᱟ ᱟᱯᱮ ᱠᱚ ᱛᱟᱞᱟ ᱨᱮᱢᱟ ᱵᱮᱥ ᱵᱤᱪᱟᱹᱨ ᱢᱟ ᱵᱟᱹᱱᱩᱜ ᱯᱮᱭᱟ᱾ ᱛᱤᱦᱤᱧ ᱵᱟᱨᱚᱱ ᱰᱟᱸᱰᱚᱢ ᱟᱨ ᱦᱟᱺᱰᱤ ᱵᱟᱧᱪᱟᱣ ᱨᱮ ᱢᱮᱱᱟᱜ ᱯᱮᱭᱟ, ᱞᱮᱠᱤᱱ ᱥᱚᱢᱟᱡᱽ ᱵᱟᱧᱪᱟᱣ ᱨᱮᱫᱚ ᱟᱯᱮ ᱱᱤᱛ ᱦᱚᱸ ᱟᱹᱣᱨᱤ ᱯᱮ ᱟᱬᱜᱚᱱᱟ᱾ ᱥᱚᱢᱟᱡᱽ ᱜᱚᱜᱚᱡ ᱨᱮᱜᱮ ᱠᱩᱨᱩᱢᱩᱴᱩ ᱯᱮ ᱪᱷᱩᱴᱟᱹᱣ ᱠᱟᱱᱟ᱾ ᱟᱯᱮ ᱦᱚᱲ ᱠᱚ ᱴᱷᱟᱹᱣᱠᱟᱹᱭᱮᱫ ᱯᱮᱭᱟ᱾ ᱱᱚᱜᱼᱚᱭ ᱛᱚ ᱥᱟᱱᱟᱢ ᱜᱟᱛᱮ ᱠᱚᱵᱚᱱ ᱧᱮᱞ ᱫᱟᱲᱮᱭᱟᱜᱼᱟ, ᱱᱚᱣᱟ ᱵᱤᱴᱤ ᱰᱤᱡᱤᱴᱟᱞ ᱱᱤᱭᱩᱡᱽ ᱨᱮ ᱡᱟᱦᱟᱸ ᱵᱟᱞᱮ ᱫᱤᱥᱚᱢ ᱯᱟᱨᱜᱟᱱᱟᱭ ᱞᱟᱹᱭ ᱠᱮᱜᱼᱟ, ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱠᱟᱹᱢᱤ ᱟᱠᱚ ᱵᱟᱹᱲᱤᱡ ᱠᱚ ᱟᱹᱭᱠᱟᱹᱣᱮᱜᱼᱟ, ᱮᱱᱛᱮ ᱨᱮᱦᱚᱸ ᱥᱚᱢᱟᱡᱽ ᱨᱮᱱ ᱦᱚᱲ ᱵᱟᱠᱚ ᱮᱵᱷᱮᱱ ᱫᱟᱲᱮᱭᱟᱠᱚ ᱠᱟᱱᱟ᱾ ᱛᱚ ᱱᱚᱣᱟ ᱛᱮᱵᱚ ᱵᱩᱡᱷᱟᱹᱣ ᱫᱟᱲᱮᱭᱟᱜ ᱠᱟᱱᱟ, ᱵᱩᱜᱤ ᱟᱨ ᱵᱟᱹᱲᱤᱡ ᱥᱚᱢᱟᱡᱽ ᱨᱮᱱ ᱦᱚᱲ ᱠᱚ ᱵᱤᱪᱟᱹᱨ ᱮᱫᱟ᱾ ᱱᱩᱠᱩ ᱯᱟᱨᱜᱟᱱᱟ ᱫᱚ ᱛᱮᱦᱮᱧ ᱪᱟᱵᱟᱜ ᱜᱮᱭᱟ ᱠᱚ, ᱵᱤᱱᱟᱥᱚᱜ ᱜᱮᱭᱟ ᱠᱚ᱾ ᱢᱟᱹᱡᱷᱤ ᱯᱟᱨᱜᱟᱱᱟ ᱵᱮᱵᱚᱥᱛᱷᱟ ᱫᱚ ᱵᱮᱥ ᱜᱮᱭᱟ, ᱢᱮᱱᱠᱷᱟᱱ ᱪᱟᱪᱟᱞᱟᱣ ᱦᱚᱲ ᱠᱚ ᱱᱩᱠᱩ ᱵᱟᱹᱲᱤᱡ ᱠᱟᱨᱚᱱ ᱛᱮ ᱛᱮᱦᱮᱧ ᱯᱩᱨᱟᱹ ᱵᱮᱵᱚᱥᱛᱷᱟ ᱜᱮ ᱱᱤᱛ ᱵᱟᱹᱲᱤᱡᱚᱜ ᱠᱟᱱᱟ᱾ ᱛᱚ ᱚᱱᱟᱨᱮ ᱟᱨᱦᱚᱸ ᱡᱟᱦᱟᱸ ᱠᱟᱛᱷᱟᱭ ᱞᱟᱹᱭ ᱠᱟᱜᱼᱟ ᱡᱮ ᱱᱤᱛ ᱦᱟᱹᱵᱤᱡ ᱟᱵᱚᱣᱟᱜ ᱯᱟᱣᱟᱨ ᱠᱟᱨᱚᱱ ᱛᱮ ᱩᱱᱠᱩ ᱵᱷᱟᱸᱰᱟᱱ ᱠᱟᱹᱢᱤ ᱵᱟᱠᱚ ᱯᱟᱨᱚᱢ ᱫᱟᱲᱮ ᱠᱟᱜᱼᱟ᱾ ᱛᱚ ᱚᱱᱟ ᱫᱚ ᱟᱢᱟᱜ ᱥᱚᱢᱯᱩᱨᱱᱚ ᱵᱷᱩᱞ ᱠᱟᱱ ᱛᱟᱢᱟ᱾ ᱛᱮᱦᱮᱧ ᱯᱟᱣᱟᱨ ᱠᱟᱨᱚᱱ ᱫᱚ ᱵᱟᱝ, ᱟᱯᱮ ᱢᱟᱹᱡᱷᱤ ᱯᱟᱨᱜᱟᱱᱟ ᱠᱚ ᱡᱟᱦᱟᱸᱭ ᱢᱮᱱᱟᱜ ᱯᱮᱭᱟ ᱵᱟᱞᱮ ᱫᱤᱥᱚᱢ ᱨᱮ, ᱟᱯᱮ ᱫᱚ ᱯᱟᱞᱮᱱ ᱡᱚᱝᱞᱤ ᱡᱟᱱᱣᱟᱨ ᱞᱮᱠᱟ ᱱᱤᱛ ᱯᱮ ᱵᱮᱱᱟᱣ ᱟᱠᱟᱱ ᱛᱮ, ᱱᱤᱛᱚᱜ ᱚᱱᱟ ᱡᱟᱭᱜᱟ ᱨᱮᱱ ᱯᱩᱞᱤᱥ ᱯᱨᱚᱥᱟᱥᱚᱱ ᱦᱚᱸ ᱢᱤᱫᱴᱤᱡ ᱥᱟᱱᱛᱤ ᱵᱚᱡᱟᱭ ᱠᱟᱛᱮ ᱱᱚᱣᱟ ᱠᱟᱹᱢᱤ ᱨᱮ ᱯᱟᱨᱚᱢ ᱥᱟᱱᱟᱭᱮ ᱠᱟᱱᱟ᱾ ᱠᱟᱨᱚᱱ ᱟᱯᱮ ᱢᱟ ᱱᱤᱛ ᱯᱮ ᱚᱵᱩᱡᱽ ᱪᱟᱵᱟᱣ ᱠᱟᱱᱟ, ᱚᱠᱟ ᱡᱚᱦᱚᱜ ᱪᱚ ᱚᱠᱟ ᱞᱮᱠᱟ ᱪᱚ ᱦᱟᱸᱜ ᱯᱮ ᱟᱠᱨᱚᱢᱚᱱ ᱜᱚᱫᱚᱜᱼᱟ, ᱚᱱᱟᱨᱮ ᱟᱹᱰᱤ ᱨᱚᱠᱚᱢ, ᱟᱹᱰᱤ ᱞᱮᱠᱟᱱᱟᱜ ᱫᱩᱨᱜᱷᱚᱴᱚᱱᱟ ᱦᱩᱭ ᱫᱟᱲᱮᱭᱟᱜᱼᱟ᱾ ᱠᱟᱨᱚᱱ ᱯᱩᱞᱤᱥ ᱯᱨᱚᱥᱟᱥᱚᱱ ᱢᱤᱫᱴᱟᱝ ᱥᱟᱱᱛᱤ ᱵᱚᱡᱟᱭ ᱨᱮᱱᱟᱜ ᱢᱤᱫᱴᱤᱡ ᱠᱟᱹᱢᱤ ᱠᱟᱱ ᱛᱟᱠᱚᱣᱟ᱾ ᱚᱱᱟ ᱠᱟᱨᱚᱱ ᱛᱮ ᱩᱱᱟᱹᱜ ᱦᱚᱲᱵᱚᱲ ᱵᱟᱝ ᱠᱟᱛᱮ ᱫᱷᱤᱨᱮ ᱫᱷᱤᱨᱮ ᱩᱱᱠᱩᱣᱟᱜ ᱠᱟᱹᱢᱤ ᱯᱟᱨᱚᱢ ᱞᱟᱹᱜᱤᱫ ᱯᱨᱚᱴᱮᱠᱥᱚᱱ ᱮᱢ ᱠᱟᱛᱮ ᱱᱟᱯᱟᱭ ᱛᱮ ᱯᱟᱨᱚᱢᱚᱜ ᱞᱟᱹᱜᱤᱫ ᱩᱱᱠᱩ ᱢᱤᱫᱴᱤᱡ ᱚᱯᱮᱠᱠᱷᱟ ᱨᱮ ᱥᱮ ᱛᱟᱺᱜᱤ ᱨᱮ ᱢᱮᱱᱟᱜ ᱠᱚᱣᱟ᱾ ᱚᱱᱟᱛᱮ ᱯᱩᱨᱟᱹ ᱱᱤᱛᱚᱜ ᱯᱩᱞᱤᱥ ᱯᱨᱚᱥᱟᱥᱚᱱ ᱥᱟᱯᱲᱟᱣ ᱠᱟᱛᱮ 20 ᱛᱟᱹᱨᱤᱠᱷ ᱱᱚᱣᱟ ᱦᱟᱸᱜ ᱵᱷᱟᱸᱰᱟᱱ ᱠᱟᱹᱢᱤ ᱠᱚ ᱛᱚᱨᱟᱣᱮᱫᱟ᱾ ᱱᱚᱣᱟ ᱨᱮ ᱟᱯᱮ ᱡᱩᱫᱤ ᱠᱟᱹᱱᱩᱱ ᱠᱷᱚᱱᱟᱜ ᱯᱟᱣᱟᱨ ᱫᱟᱲᱮ ᱛᱟᱯᱮᱭᱟ, ᱮᱸᱰᱮᱠᱷᱟᱱ ᱞᱟᱦᱟᱜ ᱯᱮ᱾ ᱟᱨ ᱵᱷᱚᱸᱡᱽ ᱫᱤᱥᱚᱢ ᱯᱟᱨᱜᱟᱱᱟ ᱞᱮᱠᱟ ᱫᱟᱨᱟᱭ ᱠᱟᱱ ᱫᱤᱱ ᱦᱚᱸ ᱯᱟᱞᱮᱱ ᱟᱯᱮ ᱥᱟᱥᱟᱝ ᱥᱟᱹᱲᱤ ᱡᱚᱢ ᱞᱟᱹᱜᱤᱫ ᱛᱮᱭᱟᱨ ᱯᱮ ᱛᱟᱦᱮᱱᱟ᱾ ᱛᱚ ᱢᱩᱪᱟᱹᱫ ᱨᱮ ᱱᱤᱭᱟᱹᱜᱤᱧ ᱞᱟᱹᱭ ᱛᱟᱵᱚᱱᱟ, ᱡᱟᱦᱟᱸ ᱠᱟᱛᱷᱟ ᱟᱹᱰᱤ ᱛᱮᱫ ᱱᱤᱛᱚᱜ ᱠᱟᱛᱷᱟ ᱨᱮᱠᱚ ᱨᱚᱲᱮᱫᱼᱟ ᱡᱮ ᱵᱟᱝᱢᱟ ᱫᱚᱨᱠᱩᱴᱤᱭᱟᱹ ᱟᱹᱛᱩ ᱨᱮ ᱮᱴᱟᱜ ᱟᱹᱛᱩ ᱨᱮᱱ ᱢᱟᱹᱡᱷᱤ ᱵᱟᱵᱟ ᱦᱮᱡ ᱠᱟᱛᱮᱫ ᱮ ᱯᱟᱨᱚᱢᱮᱜᱼᱟ, ᱱᱚᱣᱟ ᱫᱚ ᱚᱱᱟ ᱟᱹᱛᱩ ᱨᱮᱱ ᱢᱟᱹᱡᱷᱤ ᱵᱟᱵᱟ ᱚᱯᱚᱢᱟᱱ ᱠᱟᱱᱟ᱾ ᱛᱚ ᱛᱤᱦᱤᱧ ᱫᱚᱨᱠᱩᱴᱤᱭᱟᱹ ᱟᱹᱛᱩ ᱨᱮ ᱚᱠᱚᱭ ᱢᱟᱹᱡᱷᱤ ᱵᱟᱵᱟ ᱦᱮᱡ ᱠᱟᱛᱮ ᱯᱟᱨᱚᱢᱮᱜᱼᱟ? ᱡᱟᱦᱟᱸᱭ ᱜᱮ ᱯᱟᱞᱮᱱ ᱯᱮᱲᱟ ᱨᱩᱯ ᱛᱮ ᱦᱤᱡᱩᱜᱼᱟ, ᱮᱸᱰᱮᱠᱷᱟᱱ ᱢᱟᱹᱡᱷᱤ ᱵᱟᱵᱟᱢ ᱢᱮᱛᱟᱭᱟ᱾ ᱮᱸᱰᱮᱠᱷᱟᱱ ᱥᱟᱱᱛᱟᱲ ᱥᱟᱶᱛᱟ ᱨᱮ ᱟᱵᱚ ᱡᱟᱦᱟᱸᱭ ᱠᱚ ᱢᱟᱹᱡᱷᱤ ᱵᱟᱵᱟ ᱢᱮᱱᱟᱜ ᱵᱚᱱᱟ, ᱩᱱᱠᱩ ᱠᱤ ᱮᱴᱟᱜ ᱟᱹᱛᱩ ᱵᱟᱵᱚ ᱪᱟᱞᱟᱜ ᱠᱟᱱᱟ? ᱮᱴᱟᱜ ᱟᱹᱛᱩ ᱡᱩᱫᱤ ᱵᱚ ᱪᱟᱞᱟᱜ ᱠᱟᱱᱟ, ᱮᱸᱰᱮᱠᱷᱟᱱ ᱩᱱᱤ ᱯᱟᱨᱚᱢᱮᱜᱼᱟ? ᱵᱟᱭ ᱯᱟᱨᱚᱢᱟ ᱪᱮ? 18 ᱵᱚᱪᱷᱚᱨ ᱟᱭᱟᱜ ᱠᱟᱹᱢᱤ ᱪᱟᱨᱮᱡ ᱪᱩᱨᱩᱡ ᱵᱟᱢ ᱦᱟᱛᱟᱣ ᱞᱮᱫ ᱛᱟᱭᱟ, ᱡᱟᱦᱮᱨ ᱪᱟᱞᱟᱜ ᱮᱢ ᱢᱟᱱᱟ ᱠᱮᱫᱮᱭᱟ, ᱩᱱᱫᱚ ᱟᱢᱟᱜ ᱥᱟᱢᱟᱡᱤᱠ ᱯᱚᱨᱚᱢᱯᱚᱨᱟ ᱫᱚ ᱵᱟᱭ ᱪᱟᱵᱟᱜ ᱠᱟᱱᱟ᱾ ᱢᱤᱫᱴᱤᱡ ᱦᱚᱲ ᱡᱟᱦᱮᱨ ᱵᱟᱢ ᱪᱟᱞᱟᱣ ᱦᱚᱪᱚᱣᱟᱭᱟ, ᱩᱱᱠᱷᱟᱱ ᱯᱚᱨᱚᱢᱯᱚᱨᱟ ᱵᱟᱝ ᱪᱟᱵᱟᱜ ᱠᱟᱱ ᱛᱟᱯᱮᱭᱟ᱾ ᱟᱨ ᱡᱚᱠᱷᱚᱱ ᱟᱡᱛᱮ ᱟᱭᱟᱜ ᱠᱟᱹᱢᱤ ᱯᱟᱨᱚᱢᱮᱜᱼᱟ, ᱟᱯᱮ ᱵᱟᱭ ᱫᱩ ᱫᱮᱞᱟ ᱟᱯᱮ ᱠᱟᱱᱟ, ᱟᱯᱮ ᱟᱹᱰᱤ ᱟᱸᱴ ᱯᱮ ᱟᱹᱭᱠᱟᱹᱣᱮᱜᱼᱟ᱾ ᱪᱮᱫ ᱨᱮᱱᱟᱜ ᱯᱮ ᱡᱚᱞᱟᱜ ᱠᱟᱱᱟ? ᱟᱭᱟᱜ ᱫᱚ ᱠᱟᱹᱱᱩᱱ ᱟᱫᱷᱟᱨ ᱛᱮ ᱟᱭᱟᱜ ᱦᱚᱠ ᱠᱟᱱ ᱛᱟᱭᱟ, ᱟᱡ ᱟᱭᱟᱜ ᱟᱡᱛᱮᱭ ᱢᱟᱱᱟᱣ, ᱟᱡ ᱟᱯᱱᱟᱨ ᱛᱮ ᱟᱭᱟᱜ ᱠᱟᱹᱢᱤ ᱯᱟᱨᱚᱢ ᱫᱟᱲᱮᱭᱟᱛᱟᱭᱟ᱾ ᱟᱢᱮᱢ ᱜᱚᱲᱚᱣᱟᱭ ᱟᱨ ᱵᱟᱢ ᱜᱚᱲᱚᱣᱟᱭ, ᱚᱱᱟ ᱫᱚ ᱟᱭᱟᱜ ᱦᱚᱠ ᱠᱟᱱ ᱛᱟᱭᱟ᱾ ᱱᱚᱝᱠᱟᱱᱟᱜ ᱠᱟᱹᱢᱤ ᱨᱮᱫᱚ ᱯᱟᱞᱮᱱ ᱚᱠᱚᱭ ᱦᱚᱸ ᱵᱟᱵᱚ ᱴᱮᱠᱟᱣ ᱫᱟᱲᱮᱭᱟᱭᱟ᱾ ᱟᱵᱚ ᱥᱚᱢᱟᱡᱽ ᱛᱟᱞᱟ ᱨᱮᱜᱮ ᱚᱠᱚᱭ ᱥᱚᱢᱟᱡᱽ ᱮ ᱢᱟᱱᱟᱣ ᱟᱨ ᱵᱟᱭ ᱢᱟᱱᱟᱣ, ᱵᱟᱢ ᱡᱚᱵᱚᱨ ᱫᱟᱲᱮᱣᱟᱭᱟ᱾ ᱥᱚᱢᱟᱡᱽ ᱢᱟᱱᱟᱣ ᱦᱚᱪᱚᱭᱟᱢ ᱚᱠᱟ ᱞᱮᱠᱟᱨᱮ? ᱫᱩᱞᱟᱹᱲ ᱛᱮ, ᱵᱩᱜᱤ ᱵᱟᱹᱲᱤᱡ ᱵᱤᱪᱟᱹᱨ ᱛᱮ, ᱚᱱᱟ ᱜᱮ ᱦᱩᱭᱩᱜ ᱠᱟᱱᱟ ᱟᱥᱞᱤ ᱢᱤᱴᱟᱨ᱾ ᱚᱱᱟ ᱫᱚ ᱟᱢᱟᱜ ᱦᱚᱸ ᱚᱫᱷᱤᱠᱟᱨ ᱢᱮᱱᱟᱜᱼᱟ, ᱢᱮᱱᱠᱷᱟᱱ ᱡᱳᱨ ᱡᱚᱵᱚᱨ ᱛᱮ ᱩᱱᱤ ᱟᱭᱟᱜ ᱠᱟᱹᱢᱤ ᱨᱮ ᱵᱟᱫᱷᱟ ᱫᱚ ᱵᱟᱢ ᱮᱢ ᱫᱟᱲᱮᱭᱟᱛᱟᱭᱟ᱾ ᱛᱮᱦᱮᱧ ᱚᱱᱟ ᱟᱹᱛᱩ ᱨᱮᱜᱮ, ᱫᱚᱨᱠᱩᱴᱤᱭᱟᱹ ᱟᱹᱛᱩ ᱨᱮᱜᱮ 15-20 ᱯᱚᱨᱤᱵᱟᱨ ᱠᱷᱨᱤᱥᱴᱟᱱ ᱟᱠᱟᱱᱟ ᱠᱚ᱾ ᱡᱟᱦᱟᱸᱭ ᱥᱟᱱᱛᱟᱞ ᱠᱚ, ᱩᱱᱠᱩᱣᱟᱜ ᱟᱠᱚᱣᱟᱜ ᱵᱷᱟᱸᱰᱟᱱ, ᱵᱟᱯᱞᱟ, ᱪᱷᱩᱛ ᱪᱷᱟᱹᱴᱭᱟᱹᱨ ᱵᱟᱠᱚ ᱯᱟᱨᱚᱢ ᱮᱫᱟ? ᱚᱱᱟ ᱦᱚᱸᱛᱚ ᱟᱠᱚᱨᱮᱱ ᱯᱮᱲᱟ ᱯᱟᱹᱲᱦᱟᱹ ᱨᱩᱯ ᱛᱮ ᱮᱴᱟᱜ ᱠᱷᱨᱤᱥᱴᱟᱱ ᱫᱷᱚᱨᱚᱢ ᱠᱚ ᱟᱯᱱᱟᱨ ᱟᱠᱟᱫ ᱦᱚᱲ ᱠᱚᱠᱚ ᱥᱮᱴᱮᱨᱚᱜ ᱠᱟᱱᱟ᱾ ᱛᱚ ᱚᱸᱰᱮ ᱢᱟ ᱱᱚᱝᱠᱟᱱᱟᱜ ᱡᱷᱟᱢᱮᱞᱟ ᱢᱟ ᱵᱟᱭ ᱧᱮᱞ ᱞᱮᱱᱟ᱾ ᱱᱤᱛ ᱦᱚᱸ ᱫᱚᱨᱠᱩᱴᱤᱭᱟᱹ ᱟᱹᱛᱩ ᱢᱟᱹᱡᱷᱤ ᱵᱟᱵᱟ ᱵᱟᱭ ᱥᱚᱫᱚᱨ ᱞᱮᱜᱼᱟ᱾ ᱛᱚ ᱱᱩᱭᱟᱜ ᱫᱚᱨᱠᱩᱴᱤᱭᱟᱹ ᱟᱹᱛᱩ ᱨᱮᱱ ᱢᱟᱹᱡᱷᱤ ᱵᱟᱵᱟᱣᱟᱜ ᱱᱤᱭᱟᱹ ᱵᱚᱛᱚᱨ ᱢᱮᱱᱟᱜ ᱛᱟᱭᱟ, ᱱᱚᱝᱠᱟ ᱱᱚᱝᱠᱟᱛᱮ ᱯᱟᱞᱮᱱ ᱡᱚᱛᱚ ᱟᱹᱛᱩ ᱦᱚᱲ ᱠᱚ ᱦᱟᱱᱛᱮ ᱱᱟᱛᱮ ᱪᱟᱵᱟᱜᱼᱟ ᱟᱨ ᱢᱟᱹᱡᱷᱤ ᱵᱟᱵᱟ ᱜᱮ ᱥᱟᱨᱮᱡ ᱩᱛᱟᱹᱨᱚᱜᱼᱟ᱾ ᱱᱚᱣᱟ ᱜᱮ ᱯᱟᱞᱮᱱ ᱢᱟᱹᱡᱷᱤ ᱵᱟᱵᱟᱣᱟᱜ ᱯᱩᱨᱟᱹ ᱩᱭᱦᱟᱹᱨ ᱠᱟᱱ ᱛᱟᱭᱟ᱾ ᱟᱨ ᱱᱚᱣᱟ ᱫᱚ ᱥᱟᱹᱨᱤᱭᱟ, ᱡᱩᱫᱤ ᱟᱢ ᱵᱟᱢ ᱥᱩᱫᱷᱟᱹᱨᱚᱜᱼᱟ, ᱟᱢᱨᱮᱱ ᱟᱹᱛᱩ ᱦᱚᱲ ᱱᱮᱭᱟᱭ ᱵᱟᱢ ᱫᱚᱦᱚ ᱫᱟᱲᱮᱭᱟᱠᱚᱣᱟ, ᱮᱸᱰᱮᱠᱷᱟᱱ ᱫᱚ ᱟᱢ ᱫᱚᱢ ᱮᱠᱞᱟᱜ ᱜᱮᱭᱟ᱾ ᱚᱠᱚᱭ ᱟᱛᱮᱫ ᱢᱟᱹᱡᱷᱤ ᱵᱟᱵᱟᱢ ᱛᱟᱦᱮᱱᱟ? ᱟᱢ ᱡᱩᱫᱤ ᱟᱢᱟᱜ ᱟᱹᱛᱩ ᱨᱮᱱ ᱜᱩᱱᱤ ᱜᱩᱨᱤᱵᱟᱜ ᱫᱩᱠ ᱥᱩᱠ ᱵᱟᱢ ᱵᱩᱡᱷᱟᱹᱣ ᱫᱟᱲᱮᱭᱟᱜᱼᱟ, ᱮᱸᱰᱮᱠᱷᱟᱱ ᱟᱢᱟᱜ ᱢᱟᱹᱡᱷᱤ ᱵᱟᱵᱟ ᱨᱮᱱᱟᱜ ᱦᱚᱠ ᱦᱚᱸ ᱵᱟᱹᱱᱩᱜ ᱛᱟᱢᱟ, ᱢᱟᱹᱱ ᱦᱚᱸ ᱵᱟᱹᱱᱩᱜ ᱛᱟᱢᱟ᱾ ᱢᱟ ᱮᱸᱰᱮᱠᱷᱟᱱ ᱵᱚᱭᱦᱟ ᱟᱨ ᱢᱤᱥᱤ ᱠᱚ, ᱛᱤᱦᱤᱧ ᱡᱟᱦᱟᱸ ᱫᱚᱨᱠᱩᱴᱤᱭᱟᱹ ᱟᱹᱛᱩ ᱵᱟᱨᱮᱛᱮ ᱟᱵᱚ ᱵᱚ ᱪᱚᱨᱪᱟ ᱠᱮᱜᱼᱟ, ᱱᱚᱣᱟ ᱟᱵᱚ ᱥᱟᱱᱟᱢ ᱠᱚ ᱵᱤᱪᱟᱹᱨᱚᱜ ᱫᱚᱨᱠᱟᱨ ᱠᱟᱱᱟ᱾ ᱢᱤᱫᱴᱤᱡ ᱦᱚᱲ ᱱᱚᱣᱟ ᱵᱷᱟᱨᱚᱛ ᱫᱤᱥᱚᱢ ᱨᱮᱱᱟᱜ ᱟᱡ ᱞᱮᱠᱟᱛᱮ ᱛᱟᱦᱮᱸ ᱨᱮᱱᱟᱜ ᱚᱫᱷᱤᱠᱟᱨ ᱢᱮᱱᱟᱜ ᱛᱟᱭᱟ, ᱟᱡ ᱞᱮᱠᱟ ᱠᱟᱹᱢᱤ ᱨᱮᱱᱟᱜ ᱚᱫᱷᱤᱠᱟᱨ ᱢᱮᱱᱟᱜ ᱛᱟᱭᱟ, ᱡᱟᱦᱟᱸ ᱫᱚ ᱢᱤᱫᱴᱟᱝ ᱦᱚᱲᱟᱜ ᱡᱟᱦᱟᱱᱟᱜ ᱵᱟᱝ ᱠᱷᱚᱭ ᱠᱷᱚᱛᱤ ᱠᱟᱛᱮ ᱟᱡ ᱟᱯᱱᱟᱨ ᱞᱮᱠᱟᱭ ᱠᱟᱹᱢᱤ ᱫᱟᱲᱮᱭᱟᱜᱼᱟ᱾ ᱱᱚᱣᱟ ᱫᱚ ᱠᱟᱹᱱᱩᱱ ᱟᱫᱷᱟᱨ ᱛᱮ ᱟᱵᱚᱣᱟᱜ ᱚᱫᱷᱤᱠᱟᱨ ᱢᱮᱱᱟᱜᱼᱟ, ᱥᱟᱱᱟᱢ ᱦᱚᱲᱟᱜ ᱚᱫᱷᱤᱠᱟᱨ ᱢᱮᱱᱟᱜᱼᱟ᱾ ᱛᱚ ᱱᱚᱣᱟ ᱟᱵᱚ ᱥᱟᱱᱟᱢ ᱦᱚᱲ ᱵᱤᱪᱟᱹᱨ ᱫᱚᱨᱠᱟᱨ᱾ ᱢᱟ ᱮᱸᱰᱮᱠᱷᱟᱱ ᱛᱮᱦᱮᱧᱟᱜ ᱜᱟᱞᱚᱪ ᱥᱮ ᱵᱤᱪᱟᱹᱨ ᱫᱚ ᱱᱤᱱᱟᱹᱜ ᱦᱟᱹᱵᱤᱡ ᱜᱮᱭᱟ᱾ ᱢᱟ ᱥᱟᱱᱟᱢ ᱠᱚ ᱤᱧ ᱯᱟᱥᱴᱟ ᱥᱮᱫ ᱠᱷᱚᱱᱟᱜ ᱫᱚᱥᱟᱨ ᱛᱮ ᱦᱩᱞ ᱡᱚᱦᱟᱨ᱾